ᱡᱚᱦᱟᱨ ᱜᱮ ᱥᱟᱱᱟᱢ ᱠᱚᱜᱮ, ᱟᱥᱚᱜ ᱟᱹᱧ ᱡᱚᱛᱚ ᱯᱮ ᱱᱟᱯᱟᱭ ᱜᱮᱛᱟᱵᱚᱱᱟ᱾ ᱛᱚ ᱵᱮᱥᱤᱨ ᱵᱷᱟᱜᱽ ᱡᱟᱦᱟᱸ ᱛᱤᱱᱟᱹᱜ ᱯᱷᱚᱨᱢᱥ ᱠᱚᱯᱮ ᱧᱮᱞᱟ ᱤᱝᱞᱤᱥ ᱛᱮ ᱛᱟᱦᱮᱱᱟ᱾ ᱡᱩᱫᱤ ᱟᱯᱮᱭᱟᱜ ᱨᱮ ᱥᱢᱟᱨᱴ ᱯᱷᱳᱱ ᱛᱟᱦᱮᱱᱟ, ᱥᱢᱟᱨᱴ ᱯᱷᱳᱱ ᱢᱟᱫᱽᱫᱷᱚᱢ ᱛᱮ ᱚᱱᱟ ᱤᱝᱞᱤᱥ ᱯᱷᱚᱨᱢ, ᱢᱟᱱᱮ ᱤᱝᱞᱤᱥ ᱡᱟᱦᱟᱸ ᱞᱮᱝᱜᱩᱭᱮᱡᱽ ᱠᱟᱱᱟ, ᱚᱱᱟ ᱴᱨᱟᱱᱥᱞᱮᱴ ᱠᱟᱛᱮ ᱵᱮᱝᱜᱚᱞᱤ ᱨᱮᱯᱮ ᱯᱚᱨᱤᱱᱚᱛᱚ ᱫᱟᱲᱮᱭᱟᱜᱼᱟ᱾ ᱵᱟᱠᱷᱟᱡ ᱵᱤᱵᱷᱤᱱᱱᱚ ᱡᱟᱭᱜᱟ ᱨᱮ ᱢᱮᱥᱮᱡᱽ ᱠᱚ ᱛᱟᱦᱮᱱᱟ, ᱧᱮᱞᱟᱯᱮ ᱦᱳᱣᱟᱴᱥᱮᱯ, ᱯᱷᱮᱥᱵᱩᱠ ᱡᱩᱫᱤ ᱯᱮ ᱵᱮᱵᱚᱦᱟᱨ ᱜᱮᱭᱟ, ᱛᱟᱦᱚᱞᱮ ᱵᱮᱥᱤᱨ ᱵᱷᱟᱜᱽ ᱧᱮᱞᱟᱯᱮ ᱠᱤᱪᱷᱩ ᱢᱮᱥᱮᱡᱽ ᱠᱚ ᱤᱝᱞᱤᱥ ᱛᱮ ᱦᱤᱡᱩᱜᱼᱟ᱾ ᱛᱚ ᱚᱱᱟ ᱠᱚ ᱡᱟᱛᱮ ᱯᱮ ᱵᱩᱡᱽ ᱧᱟᱢ ᱞᱟᱹᱜᱤᱫ ᱛᱮ, ᱚᱱᱟ ᱢᱟᱱᱮ ᱤᱝᱞᱤᱥ ᱠᱷᱚᱱ ᱵᱮᱝᱜᱚᱞᱤ ᱠᱤᱝᱵᱟ ᱮᱴᱟᱜ ᱟᱫᱟᱨᱥ ᱞᱮᱝᱜᱩᱭᱮᱡᱽ ᱨᱮ ᱴᱨᱟᱱᱥᱞᱮᱴ ᱫᱟᱲᱮᱭᱟᱜ ᱯᱮ᱾ ᱛᱚ ᱥᱟᱱᱛᱷᱟᱞᱤ ᱡᱚᱠᱷᱚᱱ ᱴᱨᱟᱱᱥᱞᱮᱴ ᱢᱟ ᱥᱟᱱᱛᱷᱟᱞᱤ ᱚᱯᱥᱮᱱᱥ ᱵᱟᱹᱱᱩᱜᱼᱟ, ᱚᱱᱟ ᱦᱚᱸᱧ ᱞᱟᱹᱭ ᱟᱯᱮᱭᱟ ᱡᱮ ᱥᱟᱱᱛᱷᱟᱞᱤ ᱞᱮᱝᱜᱩᱭᱮᱡᱽ ᱚᱯᱥᱮᱱᱥ ᱵᱟᱹᱱᱩᱜᱼᱟ᱾ ᱛᱚ ᱥᱟᱱᱛᱷᱟᱞᱤ ᱛᱮᱫᱚ ᱵᱟᱯᱮ ᱴᱨᱟᱱᱥᱞᱮᱴ ᱫᱟᱲᱮᱭᱟᱜᱼᱟ᱾ ᱟᱨ ᱱᱚᱣᱟ ᱵᱷᱤᱰᱤᱭᱳᱥ ᱵᱮᱱᱟᱣ ᱨᱮᱭᱟᱜ ᱠᱟᱨᱚᱱ ᱦᱩᱭᱩᱜ ᱠᱟᱱᱟ, ᱵᱮᱥᱤᱨ ᱵᱷᱟᱜᱽ ᱡᱟᱦᱟᱸ ᱛᱤᱱᱟᱹᱜ ᱢᱟᱱᱮ ᱥᱟᱱᱛᱟᱲ ᱢᱮᱱᱟᱜ ᱠᱚ ᱛᱟᱵᱚᱱᱟ ᱟᱨᱠᱤ, ᱟᱹᱰᱤ ᱦᱚᱲ ᱢᱮᱱᱟᱜ ᱠᱚᱣᱟ, ᱢᱟᱱᱮ ᱩᱱᱠᱩ ᱫᱚ ᱤᱝᱞᱤᱥ ᱯᱷᱚᱨᱚᱢ, ᱢᱟᱱᱮ ᱤᱝᱞᱤᱥ ᱠᱚ ᱵᱩᱡᱽ ᱫᱟᱲᱮᱭᱟᱜᱼᱟ, ᱠᱤᱱᱛᱩ ᱤᱝᱞᱤᱥ ᱢᱟᱱᱮ ᱵᱮᱥᱤᱨ ᱵᱷᱟᱜᱽ ᱡᱟᱦᱟᱸᱭ ᱢᱮᱱᱟᱜ ᱠᱚᱣᱟ ᱤᱝᱞᱤᱥ ᱢᱟᱱᱮ ᱴᱷᱤᱠ ᱴᱷᱟᱠ ᱵᱟᱠᱚ ᱯᱟᱲᱦᱟᱣ ᱫᱟᱲᱮᱭᱟᱜᱼᱟ᱾ ᱩᱱᱠᱩ ᱤᱱᱟᱹ ᱠᱤᱱᱛᱩ ᱵᱟᱝᱞᱟ ᱫᱚ ᱟᱹᱰᱤ ᱪᱮᱦᱨᱟ ᱠᱚ ᱯᱟᱲᱦᱟᱣ ᱫᱟᱲᱮᱭᱟᱜᱼᱟ, ᱵᱮᱝᱜᱚᱞᱤ ᱥᱴᱮᱴ ᱨᱮᱱ ᱠᱟᱱᱟ ᱠᱚ᱾ ᱛᱚ ᱩᱱᱠᱩ ᱫᱚ ᱵᱮᱝᱜᱚᱞ ᱫᱚ ᱟᱹᱰᱤ ᱪᱮᱦᱨᱟ ᱠᱚ ᱯᱟᱲᱦᱟᱣ ᱫᱟᱲᱮᱭᱟᱜᱼᱟ᱾ ᱛᱚ ᱩᱱᱠᱩ ᱞᱟᱹᱜᱤᱫ ᱛᱮ ᱱᱚᱣᱟ ᱵᱷᱤᱰᱤᱭᱳᱥ ᱫᱚᱧ ᱟᱹᱜᱩ ᱟᱠᱟᱫᱟ᱾ ᱛᱚ ᱚᱱᱟ ᱡᱟᱦᱟᱸ ᱯᱞᱮ ᱥᱴᱳᱨ ᱨᱮ ᱮᱵᱮᱞᱮᱵᱮᱞ ᱜᱮᱭᱟ ᱚᱱᱟ ᱮᱯᱞᱤᱠᱮᱥᱚᱱ ᱫᱚ, ᱟᱨ ᱚᱱᱟ ᱮᱯᱞᱤᱠᱮᱥᱚᱱ ᱧᱩᱛᱩᱢ ᱦᱩᱭᱩᱜ ᱠᱟᱱᱟ ᱜᱩᱜᱩᱞ ᱞᱮᱱᱥ᱾ ᱛᱚ ᱚᱱᱟ ᱮᱯᱞᱤᱠᱮᱥᱚᱱ ᱩᱫᱩᱜ ᱟᱯᱮᱭᱟ ᱡᱮ ᱪᱤᱠᱟ ᱞᱮᱠᱟᱛᱮ ᱚᱱᱟ ᱯᱮ ᱴᱨᱟᱱᱥᱞᱮᱴ ᱫᱟᱲᱮᱭᱟᱜᱼᱟ ᱟᱨᱠᱤ, ᱤᱝᱞᱤᱥ ᱯᱷᱚᱨᱚᱢ, ᱢᱟᱱᱮ ᱤᱝᱞᱤᱥ ᱡᱟᱦᱟᱸ ᱞᱮᱝᱜᱩᱭᱮᱡᱽ ᱛᱮ ᱛᱟᱦᱮᱱᱟ ᱡᱟᱦᱟᱸ ᱯᱷᱚᱨᱚᱢᱥ, ᱚᱱᱟ ᱵᱮᱝᱜᱚᱞᱤ ᱛᱮ ᱠᱤᱝᱵᱟ ᱦᱤᱱᱫᱤ ᱛᱮ ᱥᱮ ᱮᱴᱟᱜ ᱞᱮᱝᱜᱩᱭᱮᱡᱽ ᱛᱮ ᱪᱤᱠᱟᱹᱛᱮ ᱯᱮ ᱴᱨᱟᱱᱥᱞᱮᱴ ᱫᱟᱲᱮᱭᱟᱜᱼᱟ, ᱚᱱᱟᱜᱮ ᱟᱫᱚᱧ ᱩᱫᱩᱜ ᱟᱯᱮᱭᱟ᱾ ᱛᱚ ᱯᱨᱟᱭ ᱡᱟᱦᱟᱸ ᱛᱤᱱᱟᱹᱜ ᱦᱚᱲ ᱥᱢᱟᱨᱴ ᱯᱷᱳᱱ ᱯᱮ ᱵᱮᱵᱚᱦᱟᱨ ᱜᱮᱭᱟ, ᱩᱱᱠᱩ ᱥᱟᱢᱟᱝ ᱨᱮ ᱧᱮᱞ ᱯᱮ ᱚᱱᱠᱟᱱᱟᱜ ᱜᱩᱜᱩᱞ ᱚᱯᱥᱮᱱᱥ ᱫᱚ ᱠᱤᱱᱛᱩ ᱱᱚᱝᱠᱟᱱᱟᱜ ᱞᱳᱜᱳ ᱠᱤᱱᱛᱩ ᱢᱮᱱᱟᱜᱼᱟ᱾ ᱡᱚᱛᱚ ᱦᱚᱲ ᱯᱮ ᱧᱮᱞᱚᱜ ᱚᱱᱠᱟᱱᱟᱜ ᱞᱳᱜᱳ ᱫᱚ ᱠᱤᱱᱛᱩ ᱢᱮᱱᱟᱜᱼᱟ᱾ ᱠᱤᱱᱛᱩ ᱚᱱᱟ ᱦᱩᱭᱩᱜ ᱠᱟᱱᱟ ᱜᱩᱜᱩᱞ ᱞᱮᱱᱥ, ᱱᱚᱜᱼᱚᱭ ᱡᱮ ᱢᱤᱫ ᱫᱷᱟᱨᱮ ᱯᱮ ᱧᱟᱢ ᱮᱫᱟ, ᱱᱚᱣᱟ ᱫᱚ ᱦᱩᱭᱩᱜ ᱠᱟᱱᱟ ᱜᱩᱜᱩᱞ ᱞᱮᱱᱥ᱾ ᱛᱚ ᱡᱟᱦᱟᱱᱟᱜ ᱦᱚᱭᱛᱳ ᱯᱷᱚᱨᱚᱢᱥ ᱛᱟᱦᱮᱱᱟ, ᱚᱱᱟ ᱯᱷᱚᱨᱚᱢ ᱟᱨᱠᱤ ᱚᱱᱟ ᱠᱮᱢᱮᱨᱟ ᱪᱟᱹᱞᱩ ᱠᱟᱛᱮ ᱚᱱᱟ ᱯᱷᱚᱨᱚᱢᱥ ᱨᱮᱭᱟᱜ ᱪᱷᱚᱵᱤ ᱛᱩᱞᱟᱹᱣ ᱠᱟᱛᱮ ᱚᱱᱟ ᱴᱨᱟᱱᱥᱞᱮᱴ ᱫᱟᱲᱮᱭᱟᱜ ᱯᱮ ᱵᱟᱝᱞᱟ ᱛᱮ, ᱦᱤᱱᱫᱤ ᱛᱮ ᱠᱤᱝᱵᱟ ᱟᱫᱟᱨᱥ ᱞᱮᱝᱜᱩᱭᱮᱡᱽ ᱛᱮ᱾ ᱛᱚ ᱤᱧ ᱞᱟᱹᱭ ᱠᱮᱫᱟ᱾ ᱛᱚ ᱱᱚᱣᱟ ᱨᱮ ᱤᱱᱴᱟᱨᱯᱷᱮᱥ ᱯᱮ ᱧᱟᱢᱮᱫ ᱜᱮᱭᱟ᱾ ᱛᱚ ᱚᱱᱮ ᱡᱟᱦᱟᱸ ᱞᱟᱛᱟᱨ ᱧᱮᱞᱚᱜ ᱠᱟᱱᱟ ᱠᱤᱪᱷᱩ ᱪᱷᱚᱵᱤ, ᱢᱟᱱᱮ ᱤᱧᱟᱹᱜ ᱫᱚ ᱠᱤᱪᱷᱩ ᱪᱷᱚᱵᱤ ᱛᱩᱞᱟᱹᱣ ᱢᱮᱱᱟᱜᱼᱟ ᱞᱟᱦᱟ ᱠᱷᱚᱡ ᱜᱮ᱾ ᱛᱚ ᱚᱱᱟ ᱪᱷᱚᱵᱤ ᱜᱮ ᱢᱟᱱᱮ ᱤᱝᱞᱤᱥ ᱵᱷᱟᱨᱥᱮᱱ ᱛᱮ ᱢᱮᱱᱟᱜᱼᱟ, ᱚᱱᱟᱜᱮ ᱵᱮᱝᱜᱚᱞᱤ ᱵᱷᱟᱨᱥᱮᱱ ᱛᱮ ᱴᱨᱟᱱᱥᱞᱮᱴ ᱤᱧ ᱩᱫᱩᱜ ᱯᱮᱭᱟ᱾ ᱱᱚᱣᱟ ᱪᱷᱚᱵᱤ ᱦᱚᱸᱯᱮ ᱧᱮᱞ ᱮᱫᱟ, ᱯᱷᱳᱴᱳ ᱛᱩᱞᱟᱹᱣ ᱢᱮᱱᱟᱜᱼᱟ᱾ ᱛᱚ ᱱᱚᱣᱟ ᱫᱚ ᱤᱧ ᱫᱚ ᱴᱨᱟᱱᱥᱞᱮᱴᱤᱝ, ᱵᱮᱝᱜᱚᱞᱤ ᱛᱮ᱾ ᱯᱨᱚᱛᱷᱚᱢ ᱴᱨᱟᱱᱥᱞᱮᱴ ᱦᱟᱛᱟᱣ ᱠᱟᱫᱟ ᱪᱮᱫ ᱛᱮ ᱢᱮᱱᱟᱜᱼᱟ, ᱤᱝᱞᱤᱥ ᱛᱮ ᱢᱮᱱᱟᱜᱼᱟ, ᱛᱟᱨᱯᱚᱨᱮ ᱵᱮᱝᱜᱚᱞᱤ ᱛᱮ ᱴᱨᱟᱱᱥᱞᱮᱴ, ᱯᱩᱨᱟᱹ ᱵᱮᱝᱜᱚᱞᱤ ᱯᱚᱨᱤᱥᱠᱟᱨ ᱥᱟᱺᱦᱤᱡ ᱯᱮ ᱧᱟᱢ ᱮᱫᱟ ᱮᱠᱫᱚᱢ᱾ ᱛᱚ ᱥᱟᱱᱛᱷᱟᱞᱤ ᱞᱮᱝᱜᱩᱭᱮᱡᱽ ᱤᱧ ᱯᱟᱸᱡᱟᱭᱮᱫᱟ, ᱥᱟᱱᱛᱷᱟᱞᱤ ᱞᱮᱝᱜᱩᱭᱮᱡᱽ ᱢᱮᱱᱟᱜᱼᱟ ᱥᱮ ᱵᱟᱹᱱᱩᱜᱼᱟ᱾ ᱛᱚ ᱚᱯᱥᱮᱱ ᱨᱟᱠᱟᱵ ᱮᱫᱟ, ᱵᱮᱥ ᱠᱤᱪᱷᱩ ᱞᱮᱝᱜᱩᱭᱮᱡᱽ ᱢᱮᱱᱟᱜᱼᱟ, ᱠᱤᱱᱛᱩ ᱥᱟᱱᱛᱷᱟᱞᱤᱧ ᱯᱟᱸᱡᱟᱭᱮᱫᱟ᱾ ᱛᱚ S number ᱫᱤᱭᱮ ᱥᱩᱨᱩᱜᱼᱟ᱾ ᱛᱚ ᱟᱹᱰᱤ ᱩᱛᱟᱹᱨ ᱞᱮᱝᱜᱩᱭᱮᱡᱽ ᱢᱮᱱᱟᱜᱼᱟ, ᱯᱨᱟᱭ ᱥᱮ ᱞᱟᱹᱭ ᱵᱟᱝ ᱜᱟᱱᱚᱜᱼᱟ ᱛᱤᱱᱟᱹᱜ ᱜᱟᱱ ᱞᱮᱝᱜᱩᱭᱮᱡᱽ ᱢᱮᱱᱟᱜᱼᱟ᱾ ᱛᱚ S ᱦᱮᱡ ᱟᱠᱟᱱᱟ, ᱠᱤᱱᱛᱩ S ᱨᱮ ᱥᱟᱱᱛᱷᱟᱞᱤ ᱞᱮᱝᱜᱩᱭᱮᱡᱽ ᱫᱚ ᱵᱟᱹᱱᱩᱜᱼᱟ᱾ ᱛᱚ ᱵᱟᱹᱱᱩᱜ ᱠᱷᱟᱡ ᱪᱤᱠᱟᱹᱭ ᱦᱩᱭᱩᱜᱼᱟ? ᱛᱚ ᱥᱟᱨᱪ ᱠᱟᱛᱮ ᱧᱮᱞ ᱦᱩᱭᱩᱜᱼᱟ ᱥᱟᱱᱛᱷᱟᱞᱤ ᱚᱯᱥᱮᱱ ᱡᱩᱫᱤ ᱦᱤᱡᱩᱜ ᱠᱷᱟᱡ᱾ ᱛᱚ ᱥᱟᱨᱪ ᱠᱤᱫᱟᱹᱧ SANTALI, Santali. ᱛᱚ ᱥᱟᱨᱪ ᱠᱟᱛᱮ ᱦᱚᱸ ᱵᱟᱭ ᱦᱟᱛᱟᱣ ᱫᱟᱭ, ᱛᱚ ᱵᱟᱹᱱᱩᱜ ᱠᱷᱟᱡ ᱫᱚ ᱚᱱᱟᱛᱮ ᱵᱟᱭ ᱦᱟᱛᱟᱣ ᱫᱟᱭ᱾ ᱯᱷᱤᱨ ᱵᱷᱤᱛᱤ ᱨᱩᱣᱟᱹᱲ ᱦᱮᱡ ᱮᱱᱟ, ᱵᱮᱝᱜᱚᱞᱤ ᱛᱮᱜᱮ ᱥᱚᱱᱛᱩᱥᱴᱚ ᱛᱟᱦᱮᱱᱟ, ᱪᱮᱫᱟᱜ ᱥᱮ ᱵᱮᱝᱜᱚᱞᱤ ᱥᱴᱮᱴ ᱨᱮᱱ ᱠᱟᱹᱱᱟᱹᱧ᱾ ᱛᱚ ᱚᱸᱰᱮ ᱪᱮᱧᱡᱽ ᱜᱟᱱᱚᱜᱼᱟ ᱮᱴᱟᱜ ᱞᱮᱝᱜᱩᱭᱮᱡᱽ ᱛᱮᱦᱚᱸ᱾ ᱛᱚ ᱟᱨᱚ ᱢᱤᱫᱴᱟᱝ ᱤᱧ ᱩᱫᱩᱜ ᱟᱯᱮ ᱠᱟᱱᱟ᱾ ᱵᱮᱝᱜᱚᱞᱤ ᱥᱴᱮᱴ ᱨᱮᱱ ᱠᱟᱹᱱᱟᱹᱧ, ᱵᱮᱝᱜᱚᱞᱤ ᱩᱫᱩᱜ ᱫᱟ, ᱟᱯᱮ ᱚᱱᱟ ᱵᱮᱝᱜᱚᱞᱤ ᱡᱟᱭᱜᱟ ᱦᱤᱱᱫᱤ ᱯᱮ ᱮᱢ ᱫᱟᱲᱮᱭᱟᱜᱼᱟ ᱥᱮ ᱮᱴᱟᱜ ᱞᱮᱝᱜᱩᱭᱮᱡᱽ ᱯᱮ ᱮᱢ ᱫᱟᱲᱮᱭᱟᱜᱼᱟ᱾ ᱛᱚ ᱡᱟᱦᱟᱸ ᱯᱷᱚᱨᱚᱢ ᱠᱟᱱᱟ, ᱯᱷᱚᱨᱚᱢ ᱠᱚ ᱛᱩᱞᱟᱹᱣ ᱠᱟᱛᱮ ᱩᱫᱩᱜ ᱟᱯᱮ ᱜᱮ᱾ ᱛᱚ ᱚᱠᱟᱭᱮᱱ ᱛᱤᱧᱟᱹ ᱯᱷᱚᱨᱚᱢ, ᱯᱷᱚᱨᱚᱢ ᱤᱧ ᱯᱟᱸᱡᱟ ᱞᱮᱜᱮ, ᱩᱫᱩᱜ ᱟᱯᱮ ᱠᱟᱱᱟ᱾ ᱛᱚ ᱯᱷᱚᱨᱚᱢ ᱤᱧ ᱧᱟᱢ ᱠᱟᱫ ᱛᱤᱧᱟᱹ, ᱱᱚᱜᱼᱚᱭ ᱢᱤᱫᱴᱟᱝ ᱯᱷᱚᱨᱚᱢ ᱦᱮᱡ ᱟᱹᱫᱤᱧ ᱛᱮ᱾ ᱛᱚ ᱱᱚᱣᱟ ᱯᱷᱚᱨᱚᱢ ᱢᱟᱱᱮ ᱤᱧ ᱵᱮᱝᱜᱚᱞᱤ ᱛᱤᱧ ᱴᱨᱟᱱᱥᱞᱮᱴ ᱠᱟᱫᱟ, ᱡᱚᱛᱚ ᱯᱚᱨᱤᱥᱠᱟᱨ ᱥᱟᱺᱦᱤᱡ ᱵᱮᱝᱜᱚᱞᱤ ᱛᱮ ᱧᱟᱢᱮᱫ ᱛᱤᱧᱟᱹ᱾ ᱟᱨ ᱵᱮᱝᱜᱚᱞᱤ ᱛᱮ ᱡᱚᱛᱚ ᱯᱮ ᱧᱟᱢ ᱫᱟ, ᱧᱟᱢ ᱫᱟᱯᱮ᱾ ᱟᱨ ᱡᱩᱢ ᱠᱟᱛᱮ ᱤᱧ ᱩᱫᱩᱜ ᱟᱯᱮ ᱠᱟᱱᱟ, ᱡᱩᱢ ᱠᱟᱛᱮ ᱧᱮᱞ ᱫᱟᱯᱮ, ᱧᱟᱢ ᱫᱟᱯᱮ᱾ ᱛᱚ ᱟᱨᱚ ᱚᱱᱠᱟ ᱜᱮ ᱱᱮᱠᱥᱴ ᱟᱨᱚ ᱢᱤᱫᱴᱟᱝ ᱤᱧ ᱩᱫᱩᱜ ᱟᱯᱮ ᱠᱟᱱᱟ, ᱯᱩᱨᱟᱹᱴᱟ ᱤᱝᱞᱤᱥ ᱵᱷᱟᱨᱥᱮᱱ ᱛᱮ ᱢᱮᱱᱟᱜᱼᱟ, ᱚᱱᱟ ᱵᱮᱝᱜᱚᱞᱤ ᱛᱮ ᱵᱷᱟᱨᱥᱮᱱ ᱛᱮ ᱴᱨᱟᱱᱥᱞᱮᱴ ᱠᱟᱫᱟ ᱱᱚᱜᱼᱚᱭ᱾ ᱛᱚ ᱱᱚᱝᱠᱟ ᱟᱨᱚ ᱚᱯᱥᱮᱱᱥ ᱢᱮᱱᱟᱜᱼᱟ, ᱥᱩᱫᱷᱩ ᱴᱨᱟᱱᱥᱞᱮᱴ ᱫᱚ ᱮᱴᱟᱜ ᱠᱤᱪᱷᱩ ᱦᱚᱸ ᱜᱟᱱᱚᱜᱼᱟ᱾ ᱛᱚ ᱱᱚᱜᱼᱚᱭ ᱡᱮ ᱡᱟᱦᱟᱸ ᱛᱤᱱᱟᱹᱜ ᱚᱯᱥᱮᱱᱥ ᱧᱮᱞ ᱫᱟᱯᱮ ᱤᱝᱞᱤᱥ ᱵᱷᱟᱨᱥᱮᱱ ᱛᱮ ᱢᱮᱱᱟᱜᱼᱟ, ᱚᱱᱟ ᱠᱚ ᱡᱚᱛᱚ ᱵᱮᱝᱜᱚᱞᱤ ᱛᱮᱧ ᱴᱨᱟᱱᱥᱞᱮᱴ ᱫᱟ᱾ ᱱᱚᱜᱼᱚᱭ ᱯᱮ ᱧᱟᱢ ᱫᱟ᱾ ᱛᱚ ᱟᱹᱰᱤ ᱠᱤᱪᱷᱩ ᱟᱹᱰᱤ ᱩᱛᱟᱹᱨᱤᱧ ᱩᱫᱩᱜ ᱟᱯᱮᱭᱟ, ᱟᱨ ᱟᱹᱰᱤ ᱞᱚᱢᱵᱟᱜ ᱠᱟᱱᱟ, ᱛᱚ ᱨᱮᱦᱚᱸ ᱟᱯᱮ ᱡᱟᱛᱮ ᱡᱤᱱᱤᱥᱴᱟ ᱯᱮ ᱵᱩᱡᱽ ᱫᱟᱲᱮᱭᱟᱜ, ᱚᱱᱟ ᱫᱚ ᱡᱚᱛᱚ ᱨᱮ ᱤᱧ ᱩᱫᱩᱜ ᱟᱯᱮ ᱠᱟᱱᱟ᱾ ᱛᱚ ᱱᱚᱣᱟ ᱡᱩᱫᱤ ᱠᱚᱯᱤ ᱠᱟᱛᱮ ᱮᱴᱟᱜ ᱨᱤᱧ ᱧᱮᱞᱟ, ᱛᱟᱦᱚᱞᱮ ᱚᱱᱟ ᱠᱚᱯᱤ ᱚᱞ ᱨᱮ ᱴᱨᱮᱱᱤᱝ ᱦᱩᱭᱩᱜᱼᱟ, ᱥᱤᱞᱮᱠᱴ ᱚᱞ ᱨᱮ᱾ ᱥᱤᱞᱮᱠᱴ ᱚᱞ ᱨᱮ ᱠᱞᱤᱠ ᱠᱟᱛᱮ ᱟᱨᱚ ᱧᱮᱞᱟᱢ ᱠᱚᱯᱤ ᱴᱮᱠᱥᱴ ᱚᱯᱥᱮᱱ ᱦᱮᱡ ᱠᱟᱱᱟ, ᱧᱟᱢ ᱫᱟᱯᱮ᱾ ᱚᱱᱟ ᱠᱚᱯᱤ ᱴᱮᱠᱥᱴ ᱚᱯᱥᱮᱱ ᱨᱮ ᱠᱞᱤᱠ ᱛᱟᱵᱚᱱ ᱯᱮ᱾ ᱚᱱᱟ ᱚᱞᱨᱮᱰᱤ ᱠᱚᱯᱤ ᱠᱟᱱᱟ, ᱛᱚ ᱚᱸᱰᱮ ᱠᱷᱚᱱ ᱵᱟᱭᱨᱮ ᱩᱰᱩᱠᱚᱜ ᱯᱮ᱾ ᱟᱨ ᱡᱟᱦᱟᱸ ᱱᱳᱴᱵᱩᱠ ᱢᱮᱱᱛᱮ ᱡᱟᱦᱟᱸ ᱮᱯᱞᱤᱠᱮᱥᱚᱱᱥ ᱢᱮᱱᱟᱜ, ᱡᱟᱦᱟᱸ ᱮᱯᱥ ᱢᱮᱱᱟᱜ, ᱚᱱᱟ ᱨᱮ ᱪᱟᱞᱟᱜ ᱯᱮ᱾ ᱚᱱᱟ ᱱᱳᱴᱵᱩᱠ᱾ ᱛᱚ ᱱᱳᱴᱵᱩᱠ ᱮᱯᱞᱤᱠᱮᱥᱚᱱ ᱤᱧ ᱦᱮᱡ ᱟᱠᱟᱱᱟ᱾ ᱛᱚ ᱚᱸᱰᱮ ᱱᱟᱣᱟ ᱢᱤᱫᱴᱤᱡ ᱯᱮᱡᱽ ᱤᱧ ᱳᱯᱮᱱ ᱠᱮᱫᱟ, ᱱᱟᱣᱟ᱾ ᱛᱚ ᱱᱚᱸᱰᱮ ᱚᱱᱟ ᱡᱟᱦᱟᱸᱧ ᱠᱚᱯᱤ ᱞᱮᱫ, ᱱᱚᱸᱰᱮᱧ ᱯᱮᱥᱴ ᱠᱮᱫᱟ᱾ ᱛᱚ ᱱᱚᱸᱰᱮ ᱯᱩᱨᱟᱹ ᱯᱚᱨᱤᱥᱠᱟᱨ ᱥᱟᱺᱦᱤᱡ ᱵᱮᱝᱜᱚᱞᱤ ᱛᱮ ᱦᱮᱡ ᱟᱠᱟᱱᱟ, ᱡᱮ ᱪᱮᱫ ᱪᱮᱫ ᱚᱞ ᱛᱟᱦᱮᱸ ᱠᱟᱱᱟ ᱤᱝᱞᱤᱥ ᱛᱮ, ᱚᱱᱟ ᱵᱮᱝᱜᱚᱞᱤ ᱛᱮ ᱴᱨᱟᱱᱥᱞᱮᱴ ᱠᱟᱛᱮ ᱦᱮᱡ ᱟᱠᱟᱱᱟ᱾ ᱛᱚ ᱟᱯᱮ ᱪᱟᱞᱟᱣ ᱛᱮ ᱱᱚᱣᱟ ᱱᱚᱝᱠᱟ ᱡᱟᱦᱟᱸ ᱛᱤᱱᱟᱹᱜ ᱤᱝᱞᱤᱥ ᱵᱷᱟᱨᱥᱮᱱᱥ ᱠᱟᱜᱚᱡᱽ ᱡᱩᱫᱤ ᱯᱷᱚᱨᱢ ᱦᱤᱡᱩᱜᱼᱟ, ᱚᱱᱟ ᱵᱮᱝᱜᱚᱞᱤ ᱛᱮ ᱴᱨᱟᱱᱥᱞᱮᱴ ᱫᱟᱲᱮᱭᱟᱜ ᱯᱮ, ᱡᱟᱛᱮ ᱯᱚᱨᱤᱥᱠᱟᱨ ᱥᱟᱺᱦᱤᱡ ᱯᱮ ᱵᱩᱡᱽ ᱫᱟᱲᱮᱭᱟᱜ ᱢᱟ᱾ ᱛᱚ ᱟᱫᱚ ᱱᱚᱣᱟ ᱢᱤᱫᱴᱟᱝ ᱮᱠᱡᱟᱢᱯᱮᱞ ᱤᱧ ᱩᱫᱩᱜ ᱟᱯᱮ ᱠᱟᱱᱟ, ᱡᱟᱦᱟᱸ ᱤᱧᱟᱹᱜ ᱚᱲᱟᱜ ᱨᱮ ᱠᱟᱜᱚᱡᱽ ᱢᱮᱱᱟᱜᱼᱟ, ᱚᱱᱟᱜᱮ ᱵᱮᱝᱜᱚᱞᱤ ᱛᱮ ᱴᱨᱟᱱᱥᱞᱮᱴ ᱠᱟᱛᱮ ᱤᱧ ᱩᱫᱩᱜ ᱟᱯᱮ ᱠᱟᱱᱟ᱾ ᱡᱮᱢᱚᱱ ᱱᱚᱜᱼᱚᱭ ᱤᱧᱟᱹᱜ ᱜᱨᱟᱢ, ᱵᱟᱛᱚᱥᱮᱨ ᱜᱨᱟᱢ ᱯᱚᱧᱪᱟᱭᱮᱛ ᱨᱮᱭᱟᱜ ᱚᱯᱥᱮᱱᱥ ᱠᱟᱱᱟ᱾ ᱛᱚ ᱱᱚᱣᱟ ᱜᱮ ᱤᱧ ᱪᱷᱚᱵᱤ ᱢᱤᱫᱴᱟᱝ ᱤᱧ ᱛᱩᱞᱟᱹᱣ ᱠᱮᱫᱟ ᱟᱨ ᱱᱚᱣᱟᱧ ᱴᱨᱟᱱᱥᱞᱮᱴ ᱮᱫᱟ ᱵᱮᱝᱜᱚᱞᱤ ᱛᱮ᱾ ᱡᱮᱦᱮᱛᱩ ᱥᱟᱱᱛᱟᱞᱤ ᱚᱯᱥᱮᱱᱥ ᱵᱟᱹᱱᱩᱜᱼᱟ, ᱛᱚ ᱵᱮᱝᱜᱚᱞᱤ ᱛᱮᱧ ᱴᱨᱟᱱᱥᱞᱮᱴ ᱠᱮᱫᱟ᱾ ᱥᱟᱯᱷᱟ ᱥᱟᱺᱦᱤᱡ ᱯᱮ ᱧᱟᱢ ᱮᱫᱟ, ᱤᱧᱟᱹᱜ ᱡᱟᱦᱟᱸ ᱛᱤᱱᱟᱹᱜ ᱰᱤᱴᱮᱞᱥ ᱢᱮᱱᱟᱜ ᱛᱤᱧᱟᱹ ᱚᱸᱰᱮ ᱩᱫᱩᱜ ᱫᱟᱭ, ᱡᱟᱦᱟᱸ ᱯᱚᱧᱪᱟᱭᱮᱛ ᱨᱮᱭᱟᱜ ᱥᱟᱨᱴᱤᱯᱷᱤᱠᱮᱴ ᱠᱟᱱᱟ᱾ ᱛᱟᱦᱚᱞᱮ ᱢᱟ ᱛᱟᱦᱚᱞᱮ ᱤᱧᱟᱹᱜ ᱵᱷᱤᱰᱤᱭᱳ ᱪᱤᱠᱟᱹ ᱯᱮ ᱵᱩᱡᱽ ᱠᱮᱫᱟ? ᱡᱩᱫᱤ ᱟᱨᱚᱧ ᱧᱟᱯᱟᱢᱟ ᱱᱮᱠᱥᱴ ᱵᱷᱤᱰᱤᱭᱳ ᱛᱮ᱾